ᱟᱢᱮᱢ ᱟᱹᱜᱩ ᱟᱠᱟᱫ ᱜᱚᱵᱚ ᱜᱚᱵᱚᱢ ᱡᱚᱢ ᱟᱠᱟᱫ᱾ ᱢᱟ ᱱᱤᱛᱚᱝ ᱪᱚᱜ ᱦᱚᱪᱚᱣᱟᱭ ᱢᱮ᱾ ᱮ ᱵᱚᱱᱫᱷᱩ, ᱪᱟᱞᱟᱜ ᱢᱮ, ᱤᱧ ᱟᱹᱜᱩ ᱠᱮᱫᱟ, ᱡᱚᱢ ᱠᱮᱫᱟᱢ, ᱟᱢ ᱪᱚᱜ ᱦᱚᱪᱚᱣᱟᱭ ᱢᱮ ᱫᱩ᱾ ᱤᱧ ᱫᱚ ᱚᱠᱟᱨᱮᱧ ᱪᱚᱜ ᱦᱚᱪᱚᱭᱮᱭᱟ? ᱦᱮᱸ? ᱱᱚᱜᱼᱚ ᱱᱚᱰᱮ ᱜᱩᱪᱩ ᱛᱤᱧ᱾ ᱦᱮᱸ᱾ ᱪᱩᱴᱤ ᱨᱮ ᱜᱩᱪᱩ ᱛᱤᱧ᱾ ᱟᱨ ᱟᱢᱟᱜ ᱫᱚ ᱵᱟᱹᱱᱩᱜᱼᱟ? ᱪᱟᱞᱟᱜ ᱢᱮ ᱫᱩ᱾ ᱨᱟᱹᱯᱩᱫ ᱜᱚᱫ ᱠᱟᱜ ᱛᱟᱭᱟ᱾ ᱱᱚᱣᱟ ᱵᱟᱝ ᱦᱩᱭᱩᱜᱼᱟ᱾ ᱪᱚᱜ ᱜᱚᱡ ᱩᱛᱟᱹᱨ ᱢᱮᱭᱟ ᱠᱚ ᱱᱟᱦᱟᱜ᱾ ᱮ ᱵᱚᱱᱫᱷᱩ, ᱢᱤᱫᱴᱮᱡ ᱩᱯᱟᱹᱭᱤᱧ ᱧᱟᱢ ᱠᱟᱜᱼᱟ᱾ ᱪᱮᱫ ᱩᱯᱟᱹᱭ? ᱩᱯᱟᱹᱭ ᱫᱚ ᱱᱚᱣᱟ ᱜᱮ, ᱩᱱᱤ ᱰᱟᱝᱨᱟᱧ ᱯᱟᱹᱪᱷᱞᱟᱹ ᱤᱫᱤᱭᱮᱭᱟ᱾ ᱰᱟᱝᱨᱟᱧ ᱯᱟᱹᱪᱷᱞᱟᱹ ᱤᱫᱤ ᱠᱟᱛᱮ ᱫᱚ? ᱰᱟᱝᱨᱟᱧ ᱯᱟᱹᱪᱷᱞᱟᱹ ᱤᱫᱤᱭᱟ, ᱪᱟᱱᱫᱚᱞᱤᱧ ᱠᱩᱴᱩᱢ ᱛᱟᱭᱟ᱾ ᱦᱮᱸ᱾ ᱟᱨ ᱚᱱᱟ ᱞᱚᱯᱟᱜ ᱨᱮᱧ ᱪᱚᱜ ᱦᱚᱪᱚᱭᱮᱭᱟ᱾ ᱰᱟᱝᱨᱟ ᱜᱟᱹᱥᱤᱡ ᱪᱟᱞᱟᱣ ᱞᱮᱠᱷᱟᱱ ᱞᱩᱛᱩᱨ ᱡᱷᱟᱨᱠᱟᱜ ᱛᱟᱭᱟ᱾ ᱰᱟᱝᱨᱟ ᱛᱷᱚᱲᱟ ᱞᱚᱞᱚ ᱠᱚ ᱜᱟᱹᱥᱤᱡᱟ, ᱜᱚᱲᱟ ᱨᱮᱢ ᱛᱟᱦᱮᱸ ᱞᱟᱜᱟᱣ ᱠᱟᱱ ᱜᱮᱭᱟ᱾ ᱢᱤᱫ ᱫᱚᱢ ᱰᱟᱝᱨᱟ ᱜᱟᱹᱥᱤᱡ ᱞᱮᱠᱷᱟᱱ ᱥᱤᱠᱲᱤᱡ ᱴᱤᱠᱲᱤᱡ ᱠᱚ ᱜᱚᱡ ᱩᱛᱟᱹᱨᱚᱜ ᱠᱟᱱᱟ᱾ ᱮ ᱵᱚᱱᱫᱷᱩ, ᱰᱟᱝᱨᱟ ᱜᱟᱹᱥᱤ ᱵᱟᱝ ᱵᱚᱞᱮ ᱟᱹᱰᱤ ᱢᱚᱡᱽ ᱥᱟᱰᱮᱭᱟ ᱪᱮᱫ ᱞᱮᱠᱟ? ᱱᱚᱜᱼᱚᱭ᱾ ᱦᱮᱸ᱾ ᱚᱱᱠᱟ ᱫᱚ ᱵᱟᱝ᱾ ᱛᱚᱵᱮ? ᱢᱤᱫᱴᱮᱱ ᱵᱩᱫᱽᱫᱷᱤᱧ ᱧᱟᱢ ᱟᱠᱟᱫᱟ᱾ ᱪᱮᱫ ᱵᱩᱫᱽᱫᱷᱤ? ᱵᱩᱫᱽᱫᱷᱤ ᱫᱚ ᱟᱢ ᱪᱟᱞᱟᱜ ᱢᱮ᱾ ᱟᱨ? ᱟᱨ ᱫᱷᱟᱲᱟ ᱪᱚᱜ ᱦᱚᱪᱚᱭᱟ᱾ ᱵᱚᱱᱫᱷᱩ, ᱱᱟᱭ ᱡᱟᱵᱚ᱾ ᱪᱮᱫᱟᱜ ᱭᱟ? ᱟᱪᱪᱷᱟᱧ ᱪᱚᱜ ᱦᱚᱪᱚᱭᱮᱱᱟ, ᱴᱷᱤᱠ ᱜᱮᱭᱟ, ᱟᱨ ᱜᱮᱨ ᱞᱮᱛᱤᱧ ᱠᱷᱟᱡ? ᱵᱟᱭ ᱜᱮᱨ ᱢᱮᱭᱟ᱾ ᱢᱤᱫ ᱥᱮᱱᱟᱜ ᱡᱚᱦᱟᱢ ᱮᱢᱟᱣᱟᱭᱟ, ᱦᱳᱭ᱾ ᱢᱤᱫ ᱥᱮᱭᱟᱜ ᱡᱚᱦᱟ? ᱦᱳᱭ, ᱵᱟᱱᱟᱨ ᱢᱤᱫ ᱥᱚᱸᱜᱮ ᱫᱚ ᱵᱟᱝ᱾ ᱱᱤᱭᱟᱹ ᱫᱚ ᱱᱤᱛᱚᱜ ᱫᱚ ᱡᱚᱦᱟ ᱦᱩᱭᱱᱟ᱾ ᱦᱮᱸ᱾ ᱟᱹᱰᱤ ᱠᱷᱟᱛᱨᱮ᱾ ᱵᱚᱱᱫᱷᱩ, ᱪᱟᱞᱟᱜ ᱟᱹᱧ᱾ ᱪᱟᱞᱟᱜ ᱢᱮ ᱫᱩ, ᱟᱞᱚᱢ ᱞᱮᱴᱟ᱾ ᱟᱠᱟ ᱫᱩ ᱟᱢ ᱜᱮ᱾ ᱵᱟᱝ ᱭᱟ, ᱤᱧᱟᱹᱜ ᱫᱚ ᱞᱟᱹᱴᱩ ᱧᱚᱜ ᱜᱮᱭᱟ᱾ ᱟᱢ ᱵᱟᱝ ᱦᱩᱭᱩᱜᱼᱟ᱾ ᱚᱱᱟ ᱜᱮᱛᱚ ᱵᱚᱱᱫᱷᱩ, ᱯᱷᱟᱭᱱᱟᱞ ᱛᱮ ᱪᱚᱜ ᱛᱟᱢᱟ᱾ ᱪᱟᱞᱟᱜ ᱢᱮ ᱫᱩ᱾ ᱢᱚᱡᱽ ᱛᱮᱢ ᱪᱚᱜ ᱦᱚᱪᱚᱭᱟ, ᱦᱳᱭ᱾ ᱢᱚᱡᱽ ᱛᱮ᱾ ᱢᱟ ᱛᱚᱵᱮ, ᱦᱳᱭ᱾ ᱢᱟ ᱭᱟ᱾ ᱪᱟᱞᱟᱣ ᱠᱟᱛᱮ, ᱮ ᱵᱚᱱᱫᱷᱩ, ᱦᱮᱸ ᱫᱩᱞᱟᱹᱲ᱾ ᱮ ᱫᱩᱞᱟᱹᱲ᱾ ᱦᱮᱸ ᱫᱩᱞᱟᱹᱲ᱾ ᱵᱟᱹᱧ ᱪᱟᱞᱟᱜ ᱠᱟᱱᱟ᱾ ᱦᱤᱡᱩᱜ ᱠᱟᱱᱟ, ᱢᱟ ᱩᱥᱟᱹᱨᱟᱭ ᱜᱚᱫᱚᱜ ᱛᱟᱦᱞᱮ᱾ ᱟᱞᱚᱢ ᱜᱮᱨ ᱛᱤᱧᱟ ᱡᱚᱦᱟ ᱫᱚ᱾ ᱵᱟᱹᱧ ᱜᱮᱨ ᱛᱟᱢᱟ ᱫᱩᱞᱟᱹᱲ, ᱜᱮᱨ ᱜᱮᱨ ᱫᱚ ᱵᱟᱝ᱾ ᱫᱩᱣᱟᱹᱨ ᱟᱞᱚᱢ ᱡᱷᱤᱡᱟ᱾ ᱱᱤᱭᱟᱹ ᱡᱚᱦᱟ ᱫᱚ ᱚᱠᱟᱨᱮ ᱡᱟᱱᱟᱢ ᱞᱮᱱᱟ? ᱟᱭᱳ ᱜᱚ, ᱛᱤᱦᱤᱧ ᱫᱚᱠᱚ ᱠᱷᱟᱴ ᱠᱷᱟᱴ ᱛᱤᱧᱟ ᱜᱚᱜᱚ᱾ ᱱᱟᱯᱟᱭ ᱞᱩᱯᱩᱡ ᱤᱧ ᱟᱹᱭᱠᱟᱹᱣ᱾ ᱢᱟ ᱫᱩᱞᱟᱹᱲ, ᱩᱥᱟᱹᱨᱟ ᱜᱚᱫ ᱢᱮ᱾ ᱪᱮᱫ ᱞᱮᱠᱟ ᱠᱟᱯ ᱠᱟᱯ ᱮᱢ ᱡᱚᱢ ᱟᱠᱟᱫ ᱞᱟᱹᱰᱩ? ᱤᱧ ᱯᱟᱹᱨᱤ ᱠᱚ ᱚᱲᱮᱡ ᱛᱤᱧᱟᱹ ᱛᱤ᱾ ᱪᱟᱞᱟᱜ ᱢᱮ ᱫᱩ, ᱵᱟᱠᱚ ᱚᱲᱮᱡ ᱛᱟᱢᱟ ᱱᱟᱦᱟᱜ᱾ ᱮ ᱫᱩᱞᱟᱹᱲ᱾ ᱦᱮᱸ ᱫᱩᱞᱟᱹᱲ᱾ ᱵᱟᱹᱧ ᱪᱟᱞᱟᱜ ᱠᱟᱱᱟ᱾ ᱦᱮᱸ ᱢᱟ ᱦᱮᱡ ᱜᱚᱫᱚᱜ ᱢᱮ᱾ ᱪᱟᱞᱟᱜ ᱢᱮᱭᱟ ᱨᱚᱠᱚᱡ᱾ ᱵᱚᱛᱚᱨᱚᱜ ᱠᱟᱱᱟ, ᱜᱮᱨ ᱜᱤᱧ ᱵᱚᱛᱚᱨᱚᱜ ᱠᱟᱱᱟ᱾ ᱵᱟᱠᱚ ᱜᱮᱨ ᱢᱮᱭᱟ, ᱪᱟᱞᱟᱜ ᱢᱮ ᱫᱩ᱾ ᱢᱟ ᱛᱚᱵᱮ ᱫᱩᱞᱟᱹᱲ, ᱪᱚᱜ ᱟᱢ ᱠᱟᱹᱱᱟᱹᱧ ᱦᱳᱭ᱾ ᱟᱭᱨᱮ, ᱟᱭᱨᱮ, ᱠᱷᱮᱯᱟ ᱠᱚᱲᱟᱭᱟ᱾ ᱥᱟᱞᱟ ᱩᱱᱟᱹᱜ ᱫᱤᱱᱤᱢ ᱪᱚᱜ ᱠᱚᱭᱟ᱾ ᱰᱟᱝᱨᱟ ᱥᱩᱫᱷᱟᱹᱭ ᱞᱩᱯᱩᱡ ᱢᱟᱨᱟᱣ᱾ ᱥᱤᱞᱯᱤ ᱠᱚ ᱰᱷᱟᱠᱟ ᱠᱮᱫ ᱞᱮᱠᱟ ᱠᱚ ᱪᱚᱜ ᱟᱫᱮ᱾ ᱫᱟᱲᱟᱭ ᱠᱮᱫ ᱛᱮ᱾ ᱵᱚᱱᱫᱷᱩ᱾ ᱥᱮᱡᱟ ᱠᱚ ᱪᱟᱯ ᱪᱚᱯ ᱠᱮᱫ ᱛᱟᱵᱚᱱᱟ᱾ ᱟᱹᱰᱤ ᱪᱟᱯ ᱪᱚᱯ ᱮ ᱮᱢᱟᱣᱟᱫᱟ᱾ ᱱᱚᱣᱟᱴᱟᱜ ᱧᱮᱞ ᱢᱮ᱾ ᱱᱚᱜᱼᱚᱭ, ᱥᱟᱞᱟ ᱠᱩᱥᱞᱟᱹ ᱯᱩᱸᱰ ᱠᱟᱭ ᱢᱮ, ᱵᱟᱠᱷᱟᱡ ᱫᱚ ᱪᱚᱜ ᱜᱚᱡ ᱯᱮᱭᱟ ᱛᱤᱧ ᱜᱚᱴᱟ ᱧᱤᱫᱟᱹ᱾ ᱮ ᱫᱩᱞᱟᱹᱲ᱾ ᱢᱮᱱᱫᱟᱹᱧ ᱫᱩᱞᱟᱹᱲ, ᱪᱮᱫ ᱮᱢ ᱚᱡᱚᱜ ᱠᱟᱜ ᱛᱮ ᱟᱹᱰᱤ ᱢᱚᱡᱽ ᱤᱧ ᱟᱹᱭᱠᱟᱹᱣ ᱠᱮᱫ ᱞᱟᱦᱟ ᱵᱟᱨ ᱥᱮᱫ ᱢᱟ? ᱟᱹᱭᱠᱟᱹᱣᱟᱢ᱾ ᱪᱮᱫ ᱠᱟᱛᱮ ᱵᱟᱢ ᱟᱹᱨᱩᱵ ᱟᱠᱟᱱᱟ, ᱚᱱᱟ ᱢᱚᱡᱽ ᱟᱹᱭᱠᱟᱹᱣ ᱠᱮᱫᱟ᱾ ᱟᱹᱭᱠᱟᱹᱣ ᱫᱟ᱾ ᱜᱟᱯᱟ ᱠᱷᱚᱡ ᱛᱚᱵᱮ ᱜᱟᱡᱟᱲ ᱨᱮ ᱟᱞᱚᱢ ᱤᱡᱟ᱾ ᱵᱟᱥ᱾ ᱢᱮᱱᱫᱟ ᱫᱩᱞᱟᱹᱲ᱾ ᱢᱮᱱᱫᱟᱹᱧ ᱫᱩᱞᱟᱹᱲ, ᱟᱨ ᱢᱤᱫ ᱠᱟᱛᱷᱟᱧ ᱢᱮᱛᱟᱢᱟ᱾ ᱞᱟᱹᱭ ᱢᱮ, ᱡᱚᱛᱚ ᱠᱟᱛᱷᱟᱧ ᱟᱸᱡᱚᱢᱟ, ᱡᱚᱛᱚ ᱠᱟᱛᱷᱟ᱾ ᱯᱟᱪᱮᱢ ᱨᱟᱸᱜᱟᱜ ᱠᱷᱟᱡ? ᱵᱟᱦ᱾ ᱟᱨᱦᱚᱸᱭ ᱟᱹᱜᱩ ᱠᱟᱜ ᱥᱮ ᱡᱟᱦᱟᱱᱟᱜ? ᱠᱚᱭᱮ ᱢᱮ, ᱦᱳᱭ᱾ ᱯᱟᱪᱮᱢ ᱨᱟᱸᱜᱟᱜ ᱠᱷᱟᱡ? ᱵᱟᱹᱧ ᱨᱟᱸᱜᱟᱜᱼᱟ᱾ ᱢᱮᱱᱫᱟᱹᱧ ᱫᱩᱞᱟᱹᱲ, ᱢᱤᱫ ᱡᱚᱦᱟ ᱢᱟᱢ ᱪᱚᱜ ᱦᱚᱪᱚ ᱫᱤᱧ, ᱟᱨ ᱢᱤᱫ ᱡᱚᱦᱟ ᱪᱚᱜ ᱦᱚᱪᱚᱧ ᱢᱮ᱾ ᱮ ᱵᱚᱱᱫᱷᱩ, ᱢᱤᱫᱴᱮᱡ ᱠᱟᱛᱷᱟᱧ ᱢᱮᱱᱟ᱾ ᱪᱮᱫ ᱠᱟᱛᱷᱟ? ᱞᱟᱹᱰᱩᱧ ᱟᱹᱜᱩ ᱠᱮᱫᱟ ᱤᱧ᱾ ᱡᱚᱢ ᱠᱮᱫᱟ ᱞᱟᱝ ᱵᱟᱱᱟ ᱦᱚᱲ᱾ ᱢᱤᱫ ᱫᱚᱢᱮ ᱪᱚᱜ ᱟᱹᱫᱤᱧᱟ ᱤᱧ᱾ ᱢᱤᱫᱴᱮᱡ ᱡᱚᱦᱟᱭ ᱪᱚᱜ ᱟᱫᱟ ᱤᱧᱟᱜ᱾ ᱦᱮᱸ᱾ ᱢᱤᱫᱴᱮᱡ ᱡᱚᱦᱟ ᱫᱚ ᱟᱢᱟᱜ ᱤᱫᱤ ᱛᱟᱢ ᱫᱩ᱾ ᱚᱱᱟ ᱢᱟ ᱴᱷᱤᱠ ᱠᱟᱛᱷᱟ ᱢᱮᱱᱮᱫ ᱠᱟᱱ ᱵᱚᱱᱫᱷᱩ᱾ ᱟᱫᱚ ᱢᱤᱫᱴᱮᱱ ᱠᱟᱹᱴᱤᱡ ᱡᱚᱦᱟ, ᱢᱤᱫᱴᱮᱱ ᱞᱟᱹᱴᱩ ᱡᱚᱦᱟ᱾ ᱛᱟᱦᱞᱮ ᱚᱸᱰᱮ ᱵᱩᱡᱷᱟᱹᱣᱟ ᱪᱤᱠᱟᱛᱮ ᱞᱟᱹᱴᱩ ᱠᱟᱹᱴᱤᱡ ᱱᱟ᱾ ᱞᱟᱹᱴᱩ ᱠᱟᱹᱴᱤᱡ ᱨᱮᱭᱟᱜ ᱢᱟᱱᱮ ᱫᱚ ᱱᱚᱣᱟ ᱜᱮ, ᱩᱱᱤᱢ ᱞᱟᱹᱭᱟ ᱡᱮ ᱥᱤᱠᱲᱤ ᱠᱚ ᱜᱮᱨ ᱟᱠᱟᱫ ᱛᱤᱧᱟ ᱢᱤᱫᱴᱮᱡ ᱡᱚᱦᱟ ᱫᱚ᱾ ᱟᱸᱡᱚᱢ ᱢᱮ᱾ ᱦᱮᱸ᱾ ᱟᱢᱟᱜ ᱡᱚᱦᱟ ᱨᱮ ᱴᱮᱥᱴ ᱮ ᱵᱩᱡᱷᱟᱹᱣ ᱟᱠᱟᱫ, ᱟᱢᱟᱜ ᱡᱚᱦᱟ ᱨᱮ ᱥᱤᱵᱤᱞ ᱮ ᱵᱩᱡᱷᱟᱹᱣ ᱟᱠᱟᱫ᱾ ᱪᱟᱞᱟᱣ ᱢᱮ ᱟᱨ ᱢᱤᱫ ᱫᱚᱢ ᱮᱢᱟᱭ ᱢᱮ ᱟᱨ ᱞᱟᱜᱟ ᱧᱤᱨ ᱢᱮ ᱡᱟᱦᱟᱸ᱾ ᱡᱮ ᱪᱟᱯ ᱪᱚᱯ ᱫᱷᱟᱹᱨᱤᱡ ᱠᱟᱱᱟ᱾ ᱫᱩ ᱪᱟᱞᱟᱣ ᱢᱮ, ᱫᱩ᱾ ᱢᱚᱡᱽ ᱛᱮ ᱵᱩᱡᱷᱟᱹᱣᱟᱭ ᱢᱮ, ᱟᱞᱚ ᱡᱟᱛᱮ ᱜᱮᱨ ᱢᱮ᱾ ᱮ ᱫᱩᱞᱟᱹᱲ! ᱦᱮᱸ ᱫᱩᱞᱟᱹᱲ᱾ ᱢᱟ, ᱪᱟᱞᱟᱜ ᱠᱟᱱᱟ ᱦᱳᱭ᱾ ᱦᱮᱸ ᱢᱟ ᱫᱩᱞᱟᱹᱲ, ᱩᱥᱟᱹᱨᱟ ᱦᱮᱡ ᱜᱚᱫᱚᱜ ᱢᱮ᱾ ᱢᱟ ᱫᱩᱞᱟᱹᱲ, ᱩᱥᱟᱹᱨᱟ ᱢᱮ ᱥᱮ᱾ ᱥᱮ ᱰᱟᱝᱨᱟᱧ ᱯᱟᱹᱪᱷᱞᱟᱹᱭᱟ ᱵᱚᱱᱫᱷᱩ᱾ ᱵᱟᱫᱢᱟᱥ ᱜᱮᱭᱟ ᱰᱟᱝᱨᱟ, ᱥᱟᱫᱟ ᱛᱟᱱᱟ ᱜᱮᱭᱟ, ᱢᱤᱫᱴᱮᱱ ᱰᱟᱴᱟ ᱠᱚᱲᱟ ᱵᱟᱭ ᱧᱟᱢ ᱥᱮᱸᱫᱽᱨᱟ ᱛᱮ᱾ ᱢᱟ ᱫᱮᱞᱟ ᱫᱩᱞᱟᱹᱲ, ᱪᱟᱞᱟᱜ ᱠᱟᱱᱟ ᱦᱳᱭ᱾ ᱥᱟᱨᱟ ᱦᱚᱪᱚ ᱠᱟᱜ ᱠᱟᱱᱟ ᱭᱟ᱾ ᱟᱨ ᱵᱟᱹᱧ ᱛᱟᱲᱟᱢ ᱫᱟᱲᱮᱭᱟᱜᱼᱟ ᱡᱟᱹᱱᱤᱡ ᱵᱚᱱᱫᱷᱩ᱾ ᱪᱮᱫᱟᱜ? ᱟᱹᱰᱤ ᱡᱩᱫᱟᱹ ᱠᱷᱟᱴ ᱠᱷᱟᱴ ᱮ ᱮᱢᱟᱜ ᱠᱟᱱᱟ᱾ ᱪᱟᱯ ᱪᱚᱯ ᱦᱟᱱᱛᱮ ᱱᱟᱛᱮ᱾ ᱮ ᱫᱩᱞᱟᱹᱲ᱾ ᱠᱩᱞ ᱠᱟᱜ ᱢᱮ, ᱠᱩᱞ ᱠᱟᱜ ᱢᱮ᱾ ᱮ ᱫᱩᱞᱟᱹᱲ᱾ ᱦᱮᱸ ᱫᱩᱞᱟᱹᱲ᱾ ᱫᱩ ᱪᱟᱞᱟᱜ ᱢᱮ, ᱦᱮᱸ᱾ ᱪᱟᱞᱟᱜ ᱟᱹᱧ ᱫᱩᱞᱟᱹᱲ᱾ ᱦᱮᱸ᱾ ᱟᱨ ᱫᱚᱲᱦᱟᱢ ᱧᱟᱯᱟᱢ ᱜᱮᱭᱟ ᱛᱚ? ᱦᱮᱸ, ᱜᱟᱯᱟ ᱥᱮᱛᱟᱜ ᱨᱮ ᱫᱤᱱ ᱨᱮ᱾ ᱴᱷᱤᱠ ᱜᱮᱭᱟ ᱫᱩᱞᱟᱹᱲ, ᱚᱱᱟ ᱵᱩᱨᱩ ᱟᱲᱮ ᱨᱮ ᱦᱳᱭ᱾ ᱦᱮᱸ, ᱰᱩᱝᱨᱤ᱾ ᱴᱷᱤᱠ ᱜᱮᱭᱟ, ᱢᱟ ᱛᱟᱦᱞᱮ ᱪᱟᱞᱟᱜ ᱠᱟᱹᱱᱟᱹᱧ ᱦᱳᱭ᱾ ᱪᱟᱞᱟᱜ ᱢᱮ ᱰᱩᱝᱨᱤ᱾ ᱪᱟᱞᱟᱜ ᱢᱮ, ᱪᱟᱞᱟᱜ ᱢᱮ᱾ ᱮ ᱫᱩᱞᱟᱹᱲ᱾ ᱦᱮᱸ ᱫᱩᱞᱟᱹᱲ᱾ ᱢᱟ ᱛᱟᱦᱞᱮ ᱪᱟᱞᱟᱜ ᱠᱟᱱᱟ ᱦᱳᱭ᱾ ᱪᱟᱞᱟᱜ ᱢᱮ ᱫᱩᱞᱟᱹᱲ᱾ ᱪᱟᱞᱟᱣ ᱱᱟᱭ? ᱪᱟᱞᱟᱣ ᱱᱟᱭ᱾ ᱱᱚᱜᱼᱚᱭ ᱧᱮᱞ ᱢᱮ, ᱥᱤᱢ ᱨᱟᱜ ᱱᱟ᱾ ᱦᱮᱸ᱾ ᱟᱨ ᱱᱚᱣᱟ ᱚᱲᱟᱜ ᱨᱮᱞᱟᱝ ᱛᱟᱦᱮᱸᱭᱮᱱᱟ, ᱦᱮᱸ᱾ ᱚᱱᱟ ᱪᱩᱞᱦᱟᱹ ᱨᱮᱦᱚᱸ ᱤᱡ ᱠᱮᱫᱟ᱾ ᱮᱠᱫᱚᱢ᱾ ᱟᱫᱚ ᱩᱱᱤ ᱵᱩᱲᱦᱤ ᱧᱟᱢ ᱞᱮᱠᱷᱟᱱ ᱟᱲᱟᱜ ᱞᱟᱝᱟᱭ? ᱜᱚᱡ ᱩᱛᱟᱹᱨ ᱞᱟᱝᱟᱭ᱾ ᱪᱟᱞᱟᱣ ᱞᱟᱝ ᱫᱟᱹᱲᱟ ᱱᱚᱸᱰᱮ ᱠᱷᱚᱱ, ᱪᱟᱞᱟᱜ ᱟᱞᱟᱝ᱾ ᱚᱱᱮ ᱥᱤᱢ ᱠᱚ ᱠᱩᱠᱲᱩ ᱠᱮᱫᱟ, ᱧᱮᱞ ᱠᱮᱫᱟᱢ? ᱪᱚᱞᱚ, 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 ᱪᱚᱞᱚ᱾ ᱱᱟᱞᱚᱭᱟᱢ ᱞᱟᱜᱟ ᱞᱤᱧ, ᱱᱟᱞᱚᱭᱟᱢ ᱨᱚᱜ ᱞᱤᱧ, ᱱᱟᱞᱚᱭᱟᱢ ᱞᱟᱜᱟ ᱞᱤᱧ, ᱱᱟᱞᱚᱭᱟᱢ ᱨᱚᱜ ᱞᱤᱧ᱾ ᱰᱟᱝᱨᱟ ᱢᱮᱭᱟ᱾ ᱠᱩᱞᱦᱤ ᱞᱩᱰᱟᱹ ᱫᱚ ᱰᱟᱝᱨᱟ ᱢᱮ᱾ ᱮᱭ ᱠᱷᱮᱯᱟ ᱜᱤᱫᱽᱨᱟᱹ ᱠᱟᱱᱟᱢ᱾ ᱛᱷᱟᱢᱟ ᱰᱟᱝᱨᱟ ᱢᱮ᱾ ᱰᱟᱝᱨᱟ ᱢᱮ ᱫᱚ ᱵᱩᱲᱦᱤ᱾ ᱳᱭ ᱜᱤᱫᱽᱨᱟᱹ ᱰᱟᱝᱨᱟ ᱜᱤᱫᱽᱨᱟᱹ᱾ ᱚᱱᱮ ᱛᱚᱢ ᱫᱟᱲᱮ᱾ ᱥᱚᱡᱟᱭᱟ᱾ ᱦᱟᱣᱟ ᱪᱮᱞᱟᱝ ᱞᱮᱠᱟᱭ ᱜᱚᱴᱟ ᱜᱚᱴᱟᱢ ᱠᱟᱱ᱾ 10 ᱢᱤᱱᱤᱴ ᱨᱮᱭᱟᱜ ᱢᱮᱱᱟᱜᱼᱟ᱾ 10 ᱢᱤᱱᱤᱴ ᱨᱮᱭᱟᱜ ᱜᱮ ᱢᱮᱱᱟᱜᱼᱟ᱾ ᱰᱟᱝᱨᱟ ᱵᱩᱲᱦᱤ᱾ ᱱᱩᱭ᱾ ᱟᱢᱨᱮᱱ ᱠᱟᱱᱟᱭ᱾ ᱦᱮᱸ, ᱤᱧ ᱨᱮᱱ ᱠᱟᱱᱟᱭ᱾ ᱪᱮᱫ ᱵᱟᱠᱷᱟᱡ ᱫᱚ? ᱚᱠᱚᱭ ᱨᱮᱱ ᱰᱟᱝᱨᱟ ᱠᱟᱱᱟᱭ? ᱚᱠᱚᱭ ᱨᱮᱱ ᱰᱟᱝᱨᱟ ᱠᱟᱱᱟᱭ? ᱚᱠᱚᱭᱴᱟᱜ ᱡᱚᱛᱚ ᱦᱚᱲ ᱵᱮᱱ ᱫᱟᱲᱮᱭᱟᱜᱼᱟ᱾ ᱟᱹᱞᱤᱧ ᱨᱮᱱ ᱰᱟᱝᱨᱟ ᱠᱟᱱᱟᱭ᱾ ᱠᱤᱨᱤᱧ ᱠᱟᱫᱮᱭᱟᱞᱤᱧ᱾ ᱠᱤᱨᱤᱧ ᱠᱟᱫᱮᱭᱟᱞᱤᱧ᱾ ᱠᱤᱨᱤᱧ ᱠᱟᱫᱮᱭᱟᱞᱤᱧ᱾ ᱚᱠᱟ ᱨᱮ ᱵᱟᱹᱞᱤᱧ ᱠᱤᱨᱤᱧ ᱠᱟᱫᱮᱭᱟ? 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 ᱚᱠᱟ ᱨᱮ ᱵᱟᱝ? ᱚᱠᱟ ᱨᱮ ᱵᱟᱝ? ᱮ ᱵᱚᱞᱮ, ᱟᱨᱮ ᱪᱮᱫ ᱵᱚᱞᱮ? ᱪᱮᱫ ᱵᱚᱞᱮ? ᱪᱮᱫ ᱵᱚᱞᱮ? ᱪᱮᱫ ᱵᱚᱞᱮ ᱢᱮᱱᱫᱟ? ᱠᱮ ᱵᱚᱞᱠᱚ? ᱪᱮᱫ? ᱪᱮᱫ ᱵᱟᱝ ᱵᱩᱲᱦᱤ? ᱡᱚᱱᱛᱚ ᱠᱩᱲᱤ ᱞᱮᱠᱟ ᱦᱮᱸ ᱟᱹᱛᱠᱤᱨ ᱢᱮᱭᱟ᱾ ᱮ ᱵᱚᱱᱫᱷᱩ, ᱚᱱᱮ ᱚᱱᱠᱟᱢ ᱨᱚᱲᱟᱜ ᱛᱟᱞᱟᱝᱟ? ᱨᱟᱸᱜᱟᱣ ᱩᱱᱤ ᱵᱩᱲᱦᱤ ᱧᱮᱞ ᱛᱮ ᱵᱟᱝ ᱨᱟᱠᱟᱵᱚᱜ ᱠᱟᱱᱟ᱾ ᱩᱱ ᱦᱤᱞᱳᱜ ᱪᱮᱫ ᱞᱮᱠᱟᱢ ᱨᱟᱸᱜᱟᱣ ᱞᱮᱫ ᱛᱟᱞᱟᱝᱟ? ᱵᱟᱨ ᱯᱮ ᱦᱚᱲᱮᱢ ᱫᱟᱞ ᱜᱚᱫ ᱠᱮᱫ ᱠᱚ᱾ ᱦᱮᱸ᱾ ᱟᱨ ᱪᱮᱫ ᱞᱮᱠᱟ ᱠᱟᱨᱟ ᱪᱟᱸᱫᱚᱢ ᱨᱚᱲ ᱮᱫᱟ? ᱚᱱᱠᱟ ᱨᱚᱲ ᱦᱩᱭᱩᱜᱼᱟ? ᱟᱞᱟᱝ ᱯᱚᱭᱥᱟ ᱛᱮᱞᱟᱝ ᱰᱟᱝᱨᱟ ᱞᱟᱝ ᱠᱤᱨᱤᱧ ᱠᱮᱫᱟ, ᱪᱮᱫ ᱯᱟᱹᱪᱷᱞᱟᱹ ᱵᱟᱲᱟᱭ ᱜᱮ ᱤᱧ ᱢᱤᱱᱟᱹᱧᱟ? ᱟᱢ ᱫᱚ ᱮᱦᱚᱵ ᱢᱮ, ᱤᱧ ᱦᱟᱛᱮᱧ ᱞᱟᱦᱟ ᱦᱟᱛᱟᱲᱚᱜ ᱠᱟᱱᱟ, ᱦᱮᱸ? ᱤᱧ ᱫᱚᱧ ᱮᱦᱚᱵ, ᱟᱢ ᱫᱚᱢ ᱞᱟᱦᱟᱜ ᱠᱟᱱᱟ᱾ ᱢᱟᱱᱮ ᱵᱟᱝ ᱭᱟ, ᱦᱟᱱᱛᱮ ᱧᱚᱜ ᱨᱮ ᱛᱟᱦᱮᱱ ᱠᱟᱱᱟ᱾ ᱢᱟᱱᱮ